ᱯᱳᱭᱞᱳ ᱨᱮ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ᱾ ᱤᱧ ᱥᱩᱱᱤᱞ, ᱟᱨ ᱟᱯᱮ ᱱᱤᱛᱚᱜ ᱡᱟᱦᱟᱸ ᱪᱮᱱᱮᱞ ᱨᱮ ᱱᱤᱛᱚᱜ ᱧᱮᱞ ᱧᱟᱢᱤᱧ ᱠᱟᱱ ᱫᱚᱯᱮ, ᱥᱩᱱᱤᱞ ᱢᱩᱨᱢᱩ ᱤᱭᱩᱴᱩᱵᱽ ᱪᱮᱱᱮᱞ, ᱛᱚ ᱡᱷᱚᱛᱚ ᱜᱮ ᱥᱟᱹᱜᱩᱱ ᱫᱟᱨᱟᱢ᱾ ᱛᱚ ᱵᱚᱭᱦᱟ, ᱚᱠᱚᱭ ᱤᱭᱩᱴᱩᱵᱽ ᱠᱷᱚᱱ ᱟᱨᱱᱤᱝ ᱵᱟᱝ ᱵᱩᱡᱷᱟᱹᱣᱮᱭᱟ? ᱤᱧ ᱟᱢ ᱞᱮᱠᱟᱱ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ, ᱢᱟᱹᱭ, ᱵᱤᱴᱤ, ᱟᱭᱳ, ᱵᱟᱵᱟ ᱦᱚᱲ ᱡᱟᱦᱟᱸ ᱛᱤᱱᱟᱹᱜ ᱜᱮ ᱧᱮᱧᱮᱞᱮᱫ ᱫᱚᱵᱚ, ᱡᱚᱛᱚ ᱦᱚᱲ ᱜᱮ ᱵᱩᱡᱷᱟᱹᱣ ᱜᱮᱭᱟ᱾ ᱛᱚ ᱡᱟᱦᱟᱸᱭ ᱦᱚᱲ ᱠᱚᱫᱚ ᱱᱚᱣᱟ ᱯᱞᱟᱴᱯᱷᱚᱨᱢ ᱨᱮ ᱥᱟᱯᱳᱨᱴ ᱧᱟᱢ ᱠᱟᱛᱮᱫ ᱞᱟᱦᱟ ᱥᱮᱫ ᱥᱮᱱᱚᱜ ᱜᱮᱭᱟ ᱠᱚ, ᱟᱨ ᱡᱟᱦᱟᱸᱭ ᱦᱚᱲ ᱫᱚ ᱥᱟᱯᱳᱨᱴ ᱵᱟᱠᱚ ᱧᱟᱢ ᱜᱮᱭᱟ ᱠᱚ᱾ ᱱᱚᱣᱟ ᱵᱷᱤᱰᱤᱭᱳ ᱫᱚ ᱱᱚᱝᱠᱟᱱ ᱦᱚᱲ ᱠᱚ ᱞᱟᱹᱜᱤᱫ ᱠᱟᱱᱟ, ᱡᱟᱦᱟᱸᱭ ᱠᱚ ᱚᱱᱞᱟᱭᱤᱱ ᱠᱷᱚᱱ ᱟᱨᱱᱤᱝ ᱠᱚ ᱢᱟᱥᱴ ᱦᱟᱛᱟᱣ ᱟᱠᱟᱫᱟ ᱠᱚ ᱡᱮ ᱤᱧ ᱫᱚ ᱚᱱᱞᱟᱭᱤᱱ ᱠᱷᱚᱱ ᱟᱨᱱᱤᱝ ᱛᱮᱜᱮ ᱦᱩᱭᱩᱜ ᱛᱤᱧᱟᱹ᱾ ᱛᱚ ᱱᱩᱠᱩ ᱠᱚ ᱵᱟᱠᱷᱨᱟ ᱛᱮ ᱢᱤᱫᱴᱮᱱ ᱠᱟᱛᱷᱟ ᱜᱤᱧ ᱞᱟᱹᱭᱟ᱾ ᱧᱮᱞ ᱢᱮ ᱜᱟᱭᱤᱥ, ᱥᱳᱥᱟᱞ ᱢᱤᱰᱤᱭᱟ ᱨᱮ ᱚᱠᱚᱭ ᱛᱤᱱ ᱡᱚᱠᱷᱚᱡ ᱚᱰᱤᱭᱮᱱᱥ ᱠᱚ ᱵᱷᱟᱭᱨᱟᱞ ᱮᱭᱟ ᱠᱚ, ᱚᱱᱟ ᱫᱚ ᱩᱱᱤ ᱦᱚᱸ ᱵᱟᱭ ᱵᱟᱰᱟᱭᱟ, ᱟᱨ ᱟᱢ ᱦᱚᱸ ᱵᱟᱝ ᱵᱟᱰᱟᱭᱟᱢ, ᱟᱨ ᱤᱧ ᱦᱚᱸ ᱵᱟᱝ ᱵᱟᱰᱟᱭᱟᱹᱧ᱾ ᱚᱠᱚᱭᱟᱜ ᱠᱚᱱᱴᱮᱱᱴ ᱛᱤᱱ ᱡᱚᱠᱷᱚᱡ ᱪᱟᱞᱟᱜᱼᱟ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ᱾ ᱛᱚ ᱱᱚᱣᱟ ᱯᱞᱟᱴᱯᱷᱚᱨᱢ ᱫᱚ ᱩᱱᱟᱹᱜ ᱥᱤᱨᱤᱭᱟᱥ ᱦᱟᱛᱟᱣ ᱨᱮᱱᱟᱜ ᱫᱚ ᱢᱟᱱᱮ ᱮᱠᱵᱟᱨᱮ ᱩᱪᱤᱛ ᱜᱮ ᱵᱟᱝ ᱠᱟᱱᱟ, ᱤᱧᱟᱹᱜ ᱢᱮᱱᱛᱮ᱾ ᱛᱚ ᱟᱯᱮ ᱠᱚᱧ ᱞᱟᱹᱭ ᱟᱯᱮᱭᱟ ᱱᱚᱣᱟ ᱜᱮ, ᱡᱮ ᱟᱯᱮ ᱡᱩᱫᱤ ᱤᱭᱩᱴᱩᱵᱽ ᱯᱞᱟᱴᱯᱷᱚᱨᱢ ᱜᱮ ᱠᱟᱹᱢᱤ ᱠᱟᱱᱟ ᱯᱮ ᱟᱨ ᱵᱟ ᱢᱟᱱᱮ ᱨᱤᱭᱮᱞ ᱞᱟᱭᱤᱯᱷ ᱨᱮ ᱟᱯᱮ ᱡᱩᱫᱤ ᱠᱟᱹᱢᱤ ᱠᱟᱡᱽ ᱠᱚ ᱵᱟᱯᱮ ᱠᱚᱨᱟᱣ ᱫᱟᱯᱮ, ᱛᱟᱦᱚᱞᱮ ᱟᱯᱮ ᱞᱟᱹᱜᱤᱫ ᱫᱚ ᱱᱚᱣᱟ ᱯᱞᱟᱴᱯᱷᱚᱨᱢ ᱫᱚ ᱵᱟᱝ ᱠᱟᱱᱟ᱾ ᱧᱮᱞ ᱢᱮ, ᱟᱢ ᱱᱚᱣᱟ ᱯᱞᱟᱴᱯᱷᱚᱨᱢ ᱨᱮ ᱵᱷᱤᱰᱤᱭᱳᱢ ᱵᱮᱱᱟᱭᱟ, ᱦᱮᱡ ᱮᱱᱟᱢ, ᱥᱟᱵ ᱠᱮᱫᱟᱹᱧ ᱴᱷᱤᱠ ᱜᱮᱭᱟ, ᱵᱷᱤᱰᱤᱭᱳ ᱵᱮᱱᱟᱣ ᱞᱟᱹᱜᱤᱫ ᱮᱢ ᱦᱮᱡ ᱟᱠᱟᱱᱟ, ᱵᱟᱴ ᱟᱢ ᱡᱩᱫᱤ ᱱᱚᱰᱮ ᱠᱷᱚᱱᱟᱜ ᱟᱨᱱᱤᱝ ᱴᱷᱤᱠ ᱴᱷᱟᱠ ᱠᱟᱛᱮ ᱵᱟᱝ ᱦᱤᱡᱩᱜ ᱛᱟᱢᱟ, ᱛᱟᱦᱚᱞᱮᱢ ᱪᱤᱠᱟᱹᱭᱟ? ᱟᱢᱟᱜ ᱡᱩᱫᱤ ᱢᱟᱱᱮ ᱮᱴᱟᱜ ᱥᱟᱭᱤᱰ ᱨᱮᱦᱚᱸ ᱡᱩᱫᱤ ᱤᱱᱠᱟᱢ ᱛᱟᱦᱮᱸ ᱠᱚᱜ ᱛᱟᱢᱟ, ᱛᱟᱦᱚᱞᱮ ᱠᱳᱭ ᱫᱤᱠᱠᱚᱛ ᱵᱟᱝ ᱦᱩᱭ ᱠᱚᱜ ᱛᱟᱢᱟ, ᱠᱳᱭ ᱯᱨᱚᱵᱞᱮᱢ ᱵᱟᱝ ᱦᱩᱭ ᱠᱚᱜ ᱛᱟᱢᱟ᱾ ᱠᱟᱨᱚᱱ ᱟᱢ ᱢᱤᱫᱴᱤᱡ ᱪᱮᱱᱮᱞ ᱠᱨᱤᱭᱮᱴᱟᱢ, ᱪᱮᱱᱮᱞ ᱛᱤᱱ ᱵᱷᱳᱨ ᱵᱟᱝ ᱜᱨᱳᱜ ᱛᱟᱢᱟ, ᱛᱤᱱ ᱵᱷᱳᱨ ᱢᱟᱱᱮ ᱴᱷᱤᱠ ᱴᱷᱟᱠ ᱠᱟᱛᱮ ᱵᱷᱤᱭᱩᱡᱽ ᱵᱟᱝ ᱦᱤᱡᱩᱜᱼᱟ, ᱩᱱ ᱵᱷᱳᱨ ᱟᱢᱟᱜ ᱪᱮᱱᱮᱞ ᱠᱤ ᱯᱩᱭᱥᱟᱹ ᱠᱤ ᱡᱟᱹᱥᱛᱤ ᱤᱱᱠᱟᱢᱚᱜᱼᱟ? ᱵᱟᱝ ᱤᱱᱠᱟᱢᱚᱜᱼᱟ ᱥᱮ᱾ ᱛᱚ ᱡᱟᱹᱥᱛᱤ ᱯᱩᱭᱥᱟᱹ ᱤᱱᱠᱟᱢ ᱞᱟᱹᱜᱤᱫ ᱛᱮᱫᱚ ᱟᱢᱟᱜ ᱪᱮᱱᱮᱞ ᱨᱮ ᱨᱮᱜᱩᱞᱟᱨ ᱡᱮᱱᱚ ᱵᱷᱤᱭᱩᱡᱽ ᱦᱤᱡᱩᱜ ᱛᱟᱢᱟ, ᱛᱚᱵᱮ ᱛᱚ ᱤᱱᱠᱟᱢᱚᱜ ᱛᱟᱢᱟ᱾ ᱛᱚ ᱤᱱᱠᱟᱹ ᱜᱮ ᱟᱵᱚ ᱥᱚᱵ ᱪᱮᱱᱮᱞ ᱠᱚᱫᱚ ᱱᱚᱝᱠᱟ ᱜᱮ ᱥᱤᱪᱩᱭᱮᱥᱚᱱ ᱨᱮ ᱛᱟᱦᱮᱱ ᱜᱮᱭᱟ᱾ ᱛᱚ ᱚᱱᱟ ᱫᱚ ᱟᱵᱚᱣᱟᱜ ᱜᱟᱹᱞᱛᱤ ᱜᱮ ᱠᱟᱱᱟ᱾ ᱠᱟᱨᱚᱱ ᱟᱵᱚ ᱡᱟᱦᱟᱸ ᱯᱞᱟᱴᱯᱷᱚᱨᱢ ᱨᱮ ᱡᱚᱠᱷᱚᱱ ᱥᱴᱟᱨᱴ ᱟᱵᱚ, ᱡᱟᱦᱟᱱᱟᱜ ᱯᱞᱟᱴᱯᱷᱚᱨᱢ ᱨᱮ ᱡᱚᱠᱷᱚᱱ ᱥᱴᱟᱨᱴ ᱟᱢ, ᱛᱚ ᱟᱵᱚ ᱱᱚᱰᱮ ᱨᱮᱜᱩᱞᱟᱨ ᱠᱚᱱᱥᱤᱥᱴᱮᱱᱴ ᱵᱷᱤᱰᱤᱭᱳ ᱵᱟᱵᱚ ᱟᱹᱜᱩᱭ ᱠᱷᱟᱹᱛᱤᱨ ᱛᱮ ᱟᱵᱚ ᱡᱮᱠᱳᱱᱳ ᱥᱟᱭᱤᱴ ᱠᱷᱚᱱ ᱦᱩᱭᱩᱜ, ᱡᱮᱠᱳᱱᱳ ᱯᱞᱟᱴᱯᱷᱚᱨᱢ ᱠᱷᱚᱱ ᱦᱩᱭᱩᱜ, ᱟᱵᱚ ᱵᱟᱹᱭ ᱵᱟᱹᱭ ᱛᱮ ᱱᱚᱰᱮ ᱠᱷᱚᱱ ᱥᱟᱦᱟᱜ ᱠᱟᱱᱟ ᱵᱚ ᱥᱮ ᱥᱟᱺᱜᱤᱧᱚᱜ ᱠᱟᱱᱟ ᱵᱚ, ᱚᱱᱟᱜᱮ ᱟᱵᱚᱣᱟᱜ ᱪᱮᱛᱟᱱ ᱨᱮ ᱤᱯᱷᱮᱠᱴ ᱯᱟᱲᱟᱜ ᱠᱟᱱᱟ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱛᱚ ᱱᱚᱣᱟ ᱯᱞᱟᱴᱯᱷᱚᱨᱢ ᱠᱷᱚᱱ ᱦᱚᱸ ᱟᱨᱱᱤᱝ ᱦᱩᱭᱩᱜᱼᱟ, ᱵᱟᱝᱟ ᱫᱚ ᱵᱟᱝᱟ, ᱛᱚᱵᱮ ᱟᱯᱮ ᱱᱚᱰᱮ ᱠᱚᱱᱥᱤᱥᱴᱮᱱᱴ ᱛᱟᱦᱮᱸ ᱦᱩᱭᱩᱜ ᱛᱟᱯᱮᱭᱟ᱾ ᱦᱚᱭᱛᱳ 1 ᱵᱚᱪᱷᱚᱨ ᱯᱚᱨᱮ ᱦᱚᱞᱮᱣ ᱟᱨᱱᱤᱝ ᱦᱩᱭᱩᱜ ᱛᱟᱢᱟ, ᱠᱤ 2 ᱵᱚᱪᱷᱚᱨ ᱯᱚᱨᱮ ᱦᱚᱞᱮᱣ ᱟᱨᱱᱤᱝ ᱦᱩᱭᱩᱜ ᱛᱟᱢᱟ, ᱛᱚᱵᱮ ᱟᱢ ᱠᱚᱱᱥᱤᱥᱴᱮᱱᱴ ᱠᱚᱱᱴᱤᱱᱤᱭᱩ ᱟᱢ ᱵᱷᱤᱰᱤᱭᱳ ᱵᱮᱱᱟᱣ ᱤᱫᱤ ᱦᱩᱭᱩᱜ ᱛᱟᱢᱟ᱾ ᱟᱢᱟᱜ ᱪᱮᱱᱮᱞ ᱨᱮ ᱮᱵᱮᱞᱮᱵᱮᱞ ᱠᱚᱱᱴᱮᱱᱴ ᱮᱢ ᱛᱟᱦᱮᱱᱟ, ᱦᱚᱲ ᱠᱚ ᱡᱟᱦᱟᱸ ᱜᱮ ᱥᱚᱢᱚᱥᱥᱟ ᱦᱩᱭᱩᱜ ᱛᱟᱠᱚᱣᱟ, ᱱᱚᱣᱟ ᱥᱚᱢᱚᱥᱥᱟ ᱨᱮᱱᱟᱜ ᱥᱚᱞᱤᱭᱩᱥᱚᱱ ᱡᱩᱫᱤ ᱟᱢᱟᱜ ᱪᱮᱱᱮᱞ ᱨᱮ ᱦᱮᱡ ᱠᱟᱛᱮ ᱡᱩᱫᱤ ᱧᱟᱢ ᱟᱠᱚ, ᱛᱟᱦᱚᱞᱮ ᱟᱢᱟᱜ ᱵᱷᱤᱰᱤᱭᱳ ᱫᱚ ᱵᱷᱟᱭᱨᱟᱞ ᱛᱮᱜᱮ ᱵᱟᱫᱽᱫᱷᱚ, ᱥᱮ ᱟᱢᱟᱜ ᱵᱷᱤᱰᱤᱭᱳ ᱨᱮ ᱨᱮᱜᱩᱞᱟᱨ ᱵᱷᱤᱭᱩᱥ ᱦᱮᱡ ᱛᱮᱜᱮ ᱵᱟᱫᱽᱫᱷᱚ, ᱚᱱᱟ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ᱾ ᱛᱚ ᱜᱟᱭᱤᱥ, ᱛᱚ ᱟᱵᱚ ᱫᱚ ᱨᱮᱸᱜᱮᱡ ᱦᱚᱲ ᱠᱟᱱᱟ ᱵᱚ, ᱛᱚ ᱠᱟᱹᱢᱤ ᱟᱹᱜᱩ ᱞᱮᱠᱷᱟᱱ ᱜᱮ ᱟᱵᱚᱣᱟᱜ ᱫᱚ ᱫᱤᱱ ᱪᱟᱞᱟᱜᱼᱟ᱾ ᱛᱚ ᱚᱱᱮ ᱚᱱᱠᱟᱱ ᱠᱮᱴᱟᱜᱚᱨᱤ ᱨᱮᱱ ᱟᱵᱚ ᱢᱮᱢᱵᱟᱨ᱾ ᱛᱚ ᱤᱧ ᱱᱚᱰᱮ ᱱᱚᱣᱟ ᱜᱤᱧ ᱞᱟᱹᱭᱟ ᱡᱮ ᱡᱷᱚᱛᱚᱣᱟᱜ ᱜᱮ ᱯᱚᱥᱤᱵᱚᱞ ᱠᱟᱱᱟ, ᱫᱷᱳᱨᱡᱚ ᱛᱟᱦᱮᱸ ᱠᱟᱛᱮᱫ ᱟᱨ ᱱᱤᱡᱮᱨᱟᱜ ᱠᱨᱤᱭᱮᱴᱤᱵᱷᱤᱴᱤ ᱫᱮᱠᱷᱟᱣ ᱠᱟᱛᱮᱫ ᱡᱩᱫᱤᱢ ᱠᱟᱹᱢᱤᱭᱟ, ᱛᱟᱦᱚᱞᱮ ᱟᱢ ᱡᱮᱠᱳᱱᱳ ᱯᱞᱟᱴᱯᱷᱚᱨᱢ ᱨᱮᱜᱮ ᱥᱟᱯᱳᱨᱴ ᱮᱢ ᱧᱟᱢᱟ, ᱪᱟᱦᱮ ᱟᱢᱟᱜ ᱨᱤᱭᱮᱞ ᱞᱟᱭᱤᱯᱷ ᱨᱮᱱᱟᱜ ᱯᱞᱟᱴᱯᱷᱚᱨᱢ ᱦᱩᱭᱩᱜ, ᱪᱟᱦᱮ ᱟᱢ ᱥᱳᱥᱟᱞ ᱢᱤᱰᱤᱭᱟ ᱯᱞᱟᱴᱯᱷᱚᱨᱢ ᱦᱩᱭᱩᱜ, ᱥᱟᱯᱳᱨᱴ ᱫᱚᱢ ᱧᱟᱢ ᱜᱮᱭᱟ᱾ ᱥᱟᱯᱳᱨᱴ ᱧᱟᱢ ᱠᱷᱚᱱ ᱫᱚ ᱚᱠᱚᱭ ᱦᱚᱸ ᱵᱟᱭ ᱥᱟᱦᱟ ᱫᱟᱲᱮᱭᱟᱢᱟᱭ, ᱵᱟᱭ ᱮᱢᱟᱢ ᱵᱷᱳᱨ ᱵᱟᱭ ᱪᱟᱞᱟᱜᱼᱟᱭ᱾